ᱡᱚᱦᱟᱨ ᱜᱮ ᱜᱟᱛᱮ ᱠᱚ, ᱤᱧ ᱜᱮ ᱯᱨᱚᱵᱤᱱ ᱥᱚᱨᱮᱱ, ᱤᱧᱟᱹᱜ ᱩᱭᱦᱟᱹᱨ ᱢᱚᱱᱮ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱡᱟᱹᱲᱤ ᱵᱩᱴᱤ ᱞᱟᱧ ᱪᱟᱞᱟᱜ ᱠᱟᱱᱟ᱾ ᱞᱟᱦᱟᱨᱮᱧ ᱧᱮᱞ ᱦᱚᱪᱚ ᱞᱮᱫ ᱯᱮᱭᱟ ᱵᱚᱞᱮ ᱠᱚᱥᱨᱚᱛᱟᱜ ᱥᱮᱱᱴᱟᱨ ᱤᱧ ᱠᱷᱩᱞᱟᱹᱣ ᱠᱟᱱᱟ᱾ ᱟᱫᱚ ᱠᱚᱥᱨᱚᱛ ᱠᱚᱥᱨᱚᱛ ᱛᱮ ᱦᱚᱲᱢᱚ ᱞᱟᱸᱜᱟᱜ ᱠᱟᱱᱟ᱾ ᱟᱫᱚ ᱚᱱᱟ ᱡᱟᱹᱲᱤ ᱵᱩᱴᱤ ᱡᱚᱢ ᱛᱮᱫᱚ ᱟᱹᱰᱤ ᱫᱟᱲᱮ ᱟᱹᱭᱠᱟᱹᱜᱼᱟ᱾ ᱚᱱᱮ ᱠᱚ ᱢᱮᱱᱟ, ᱵᱟᱨᱭᱟ ᱯᱮᱭᱟ ᱨᱮᱦᱮᱫ ᱮᱢ ᱡᱚᱢ ᱞᱮᱠᱷᱟᱡ ᱜᱮ ᱚᱱᱟᱨᱮ 1 ᱞᱤᱴᱟᱨ ᱛᱚᱣᱟ ᱨᱮᱱᱟᱜ ᱫᱟᱲᱮ ᱦᱤᱡᱩᱜ ᱠᱟᱱᱟ᱾ ᱟᱫᱚ ᱚᱱᱟ ᱤᱭᱟᱹᱛᱮ ᱛᱮᱦᱮᱧ ᱫᱚ ᱡᱟᱹᱲᱤ ᱵᱩᱴᱤ ᱥᱮᱸᱫᱽᱨᱟᱧ ᱪᱟᱞᱟᱜ ᱠᱟᱱᱟ᱾ ᱱᱚᱜᱼᱚᱭ ᱧᱮᱞᱮᱫ ᱜᱮᱭᱟ ᱯᱮ, ᱥᱟᱵᱚᱞᱤᱧ ᱜᱚᱜ ᱠᱟᱫᱟ ᱟᱨ ᱡᱷᱚᱞᱟ ᱨᱮ ᱰᱟᱵᱷᱟ ᱫᱚᱦᱚ ᱠᱟᱹᱫᱟᱹᱧ ᱢᱟᱜ ᱥᱟᱯᱷᱟᱭ ᱞᱟᱹᱜᱤᱫ᱾ ᱛᱚ ᱜᱟᱛᱮ ᱠᱚ, ᱱᱚᱰᱮ ᱢᱤᱫᱴᱮᱱ ᱡᱟᱹᱲᱤ ᱵᱩᱴᱤ ᱫᱟᱨᱮᱧ ᱧᱮᱞ ᱧᱟᱢ ᱠᱟᱫᱟ ᱚᱸᱰᱮ᱾ ᱛᱚ ᱱᱚᱰᱮ ᱱᱚᱣᱟ ᱰᱟᱵᱷᱟ ᱛᱤᱧ ᱢᱟᱜ ᱥᱟᱯᱷᱟᱭᱟ ᱟᱨ ᱥᱟᱵᱚᱞ ᱛᱤᱧ ᱞᱟᱭᱟ᱾ ᱧᱮᱞ ᱫᱟᱲᱮᱭᱟᱜ ᱯᱮ, ᱱᱚᱜᱼᱚ ᱱᱚᱣᱟ ᱠᱟᱱᱟ ᱱᱚᱣᱟ ᱱᱟᱹᱲᱤ᱾ ᱱᱚᱣᱟ ᱫᱚ ᱡᱟᱹᱱᱩᱢ ᱜᱮᱭᱟ, ᱱᱟᱹᱲᱤ ᱨᱮᱫᱚ ᱢᱚᱡᱽ ᱛᱮ ᱡᱟᱹᱱᱩᱢ ᱡᱟᱹᱱᱩᱢ ᱱᱟᱹᱲᱤᱜᱼᱟ᱾ ᱟᱫᱚ ᱱᱚᱣᱟᱧ ᱢᱟᱜ ᱥᱟᱯᱷᱟᱭᱟ ᱟᱨᱤᱧ ᱧᱮᱞ ᱦᱚᱪᱚ ᱯᱮᱭᱟ ᱫᱟ ᱛᱮᱫ ᱪᱮᱫ ᱞᱮᱠᱟ ᱧᱟᱢᱚᱜ ᱠᱟᱱᱟ᱾ ᱛᱚ ᱜᱟᱛᱮ ᱠᱚ, ᱱᱚᱣᱟ ᱨᱮ ᱮᱠᱥᱴᱨᱟ ᱮᱴᱟᱜ ᱫᱟᱨᱮ ᱢᱮᱱᱟᱜᱼᱟ, ᱟᱫᱚ ᱚᱱᱟᱧ ᱢᱟᱜ ᱤᱭᱟᱹᱭᱮᱫᱟ, ᱢᱟᱜ ᱥᱟᱯᱷᱟᱭᱮᱫᱟ᱾ ᱱᱚᱣᱟ ᱫᱚ ᱟᱞᱮ ᱥᱮᱫ ᱫᱚ ᱰᱟᱵᱷᱟ ᱞᱮ ᱢᱮᱛᱟᱣᱟᱜᱼᱟ, ᱟᱨ ᱟᱫᱷᱚᱢ ᱡᱟᱭᱜᱟ ᱫᱚ ᱠᱟᱹᱭᱫᱟᱹ ᱦᱚᱸᱠᱚ ᱢᱮᱛᱟᱣᱟᱜᱼᱟ᱾ ᱜᱟᱛᱮ ᱠᱚ, ᱱᱚᱣᱟ ᱫᱚ ᱦᱚᱸᱜᱼᱚ ᱱᱚᱣᱟ ᱫᱟᱨᱮ ᱠᱟᱱᱟ᱾ ᱱᱚᱣᱟ ᱫᱚ ᱟᱞᱮ ᱥᱮᱫ ᱫᱚ ᱠᱮᱫᱟᱨ ᱱᱟᱹᱲᱤ ᱞᱮ ᱢᱮᱛᱟᱣᱟᱜᱼᱟ, ᱟᱨ ᱫᱟ ᱛᱮᱫ ᱫᱚ ᱠᱮᱫᱟᱨ ᱫᱟ᱾ ᱛᱚ ᱟᱯᱮ ᱥᱮᱫ ᱪᱮᱫ ᱠᱚ ᱢᱮᱛᱟᱣᱟᱜᱼᱟ, ᱠᱚᱢᱮᱱᱴ ᱨᱮ ᱞᱟᱹᱭ ᱛᱟᱵᱚᱱ ᱯᱮ ᱦᱟᱸᱜ᱾ ᱯᱟᱹᱦᱤᱞ ᱫᱚ ᱦᱚᱸᱜᱼᱚ ᱱᱚᱣᱟ ᱛᱟᱦᱮᱸ ᱠᱟᱱᱟ, ᱱᱚᱣᱟ ᱫᱟᱨᱮ, ᱟᱫᱚ ᱱᱚᱣᱟ ᱫᱚ ᱜᱚᱡ ᱮᱱᱟ, ᱮᱴᱟᱜ ᱠᱟᱨᱚᱱ ᱱᱚᱣᱟᱴᱟᱜ ᱥᱟᱜᱮᱱ ᱠᱟᱱᱟ, ᱱᱚᱣᱟ ᱱᱟᱣᱟᱱᱟᱜ᱾ ᱟᱫᱚ ᱱᱚᱣᱟ ᱫᱚᱧ ᱯᱷᱤᱞᱦᱟᱞ ᱤᱧ ᱢᱟᱜ ᱚᱪᱚᱜᱟ ᱫᱟᱨᱮ ᱛᱮᱫ ᱫᱚ᱾ ᱛᱚ ᱜᱟᱛᱮ ᱠᱚ, ᱱᱚᱜᱼᱚᱭ ᱦᱟᱸᱜ ᱤᱧ ᱧᱟᱢ ᱠᱮᱫᱟ ᱨᱮᱦᱮᱫ, ᱧᱮᱞ ᱯᱮ᱾ ᱱᱚᱜᱼᱚᱭ ᱨᱮᱦᱮᱫ ᱤᱧ ᱞᱟ ᱧᱟᱢ ᱠᱮᱫᱟ᱾ ᱱᱚᱣᱟ ᱫᱚ ᱢᱤᱫᱴᱮᱱ ᱨᱮᱦᱮᱫ ᱠᱷᱚᱡ, ᱢᱤᱫᱴᱮᱱ ᱱᱟᱹᱲᱤ ᱠᱷᱚᱡ ᱜᱮ ᱟᱭᱢᱟ ᱰᱷᱮᱨ ᱨᱮᱦᱮᱫ ᱛᱩᱫᱩᱜᱼᱟ᱾ ᱛᱚ, ᱦᱚᱸᱜᱼᱚ ᱱᱚᱣᱟ ᱦᱩᱨᱩᱫ ᱢᱮᱱᱟᱜᱼᱟ, ᱱᱚᱣᱟᱧ ᱢᱟᱜ ᱚᱪᱚᱜ ᱠᱟᱜ ᱞᱮᱜᱮ᱾ ᱦᱚᱸᱜᱼᱚ ᱱᱚᱣᱟ ᱦᱩᱨᱩᱫ ᱤᱧ ᱢᱟᱜ ᱚᱪᱚᱜᱟ᱾ ᱚᱸᱰᱮ ᱞᱟᱞᱟ ᱵᱟᱝ ᱡᱩᱛᱩᱜ ᱠᱟᱱᱟ᱾ ᱰᱟᱵᱷᱟ ᱛᱮ ᱯᱟᱨᱤᱧ ᱤᱭᱟᱹ ᱠᱟᱜ ᱞᱮᱜᱮ, ᱠᱚᱵᱟᱜ ᱠᱟᱜ ᱞᱮᱜᱮ᱾ ᱵᱷᱤᱛᱨᱤ ᱥᱮᱫ ᱨᱮ ᱦᱮᱡ ᱥᱮᱱ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱯᱮ, ᱦᱮᱸ, ᱤᱱᱠᱟ ᱧᱟᱢ ᱮᱱᱟ ᱱᱚᱣᱟ ᱡᱟᱹᱲᱤ ᱵᱩᱴᱤ ᱫᱚ, ᱨᱮᱦᱮᱫ ᱫᱚ᱾ ᱱᱚᱣᱟ ᱯᱷᱤᱨ ᱱᱚᱣᱟ ᱪᱮᱫ ᱞᱮᱠᱟ ᱠᱟᱛᱮ ᱠᱚ ᱡᱚᱢᱟ, ᱚᱱᱟᱧ ᱧᱮᱞ ᱦᱚᱪᱚ ᱵᱚᱱᱟ ᱦᱟᱸᱜ᱾ ᱟᱪᱪᱷᱟ᱾ ᱛᱚ ᱜᱟᱛᱮ ᱠᱚ, ᱱᱤᱛ ᱫᱚ ᱚᱲᱟᱜ ᱤᱧ ᱦᱮᱡ ᱛᱤᱭᱳᱜ ᱠᱮᱫᱟ᱾ ᱫᱚᱠᱟᱧ ᱟᱹᱜᱩ ᱟᱠᱟᱫ ᱛᱟᱵᱚᱱᱟ, ᱚᱱᱟ ᱫᱚᱧ ᱟᱹᱨᱩᱵ ᱥᱟᱯᱷᱟᱭᱟ ᱱᱚᱣᱟ ᱵᱟᱹᱞᱴᱤᱱ ᱨᱮ᱾ ᱛᱚ ᱜᱟᱛᱮ ᱠᱚ, ᱚᱲᱟᱜ ᱤᱧ ᱦᱮᱡ ᱴᱷᱤᱠ ᱮᱱᱟ᱾ ᱟᱨ ᱱᱚᱣᱟ ᱡᱟᱹᱲᱤ ᱵᱩᱴᱤ ᱫᱚ ᱱᱚᱝᱠᱟ ᱠᱚ ᱡᱚᱢᱟ, ᱱᱚᱣᱟ ᱨᱮᱱᱟᱜ ᱪᱚᱠᱞᱟᱜ ᱛᱮ ᱞᱟᱦᱟ ᱨᱮᱠᱚ ᱚᱪᱚᱜ ᱞᱟᱦᱟᱭᱟ ᱱᱚᱝᱠᱟ, ᱱᱚᱣᱟ, ᱟᱨ ᱵᱷᱤᱛᱨᱤ ᱨᱮ ᱯᱩᱸᱰ ᱜᱮ ᱥᱟᱞᱟ ᱧᱟᱢᱚᱜᱼᱟ᱾ ᱧᱮᱞᱮᱫ ᱠᱟᱱ ᱜᱤᱭᱟᱹᱧ, ᱚᱪᱚᱜ ᱮᱫᱟ᱾ ᱱᱚᱜᱼᱚᱭ ᱧᱮᱞ ᱯᱮ, ᱱᱚᱜᱼᱚᱭ ᱯᱩᱸᱰ ᱜᱮ ᱥᱟᱞᱟ ᱧᱟᱢ ᱮᱱᱟ ᱵᱷᱤᱛᱨᱤ ᱨᱮ᱾ ᱟᱫᱚ ᱱᱚᱣᱟ ᱫᱚ ᱱᱚᱝᱠᱟ ᱠᱚ ᱡᱚᱢᱟ᱾ ᱵᱷᱤᱛᱨᱤ ᱨᱮ ᱱᱟᱥᱮ ᱱᱟᱥᱮ ᱦᱟᱲᱦᱟᱫ ᱜᱮ ᱟᱹᱭᱠᱟᱹᱜᱼᱟ, ᱠᱷᱩᱵ ᱟᱨ ᱫᱚ ᱵᱟᱝ, ᱠᱷᱩᱵ ᱱᱟᱥᱮ ᱱᱟᱥᱮ ᱦᱟᱞᱠᱟ ᱦᱟᱞᱠᱟ᱾ ᱚᱱᱠᱟᱱ ᱡᱟᱹᱲᱤ ᱵᱩᱴᱤ ᱫᱚ ᱚᱱᱠᱟ ᱜᱮ ᱟᱹᱭᱠᱟᱹᱜᱼᱟ, ᱦᱟᱲᱦᱟᱫ ᱦᱟᱲᱦᱟᱫ ᱜᱮ᱾ ᱟᱫᱚ ᱮᱱᱦᱚᱸ ᱠᱚ ᱡᱚᱢᱟ᱾ ᱛᱚ ᱜᱟᱛᱮ ᱠᱚ, ᱱᱚᱣᱟᱧ ᱡᱚᱢ ᱮᱫᱟ ᱢᱤᱫ ᱦᱟᱯᱛᱟ, ᱤᱧᱟᱹᱜ ᱵᱚᱰᱤ ᱦᱟᱸᱜ ᱤᱧ ᱧᱮᱞ ᱦᱚᱪᱚ ᱯᱮᱭᱟ ᱟᱝᱨᱚᱵ ᱛᱚᱜ ᱠᱟᱛᱮ, ᱵᱚᱞᱮ ᱱᱚᱣᱟ ᱡᱚᱢ ᱛᱮ ᱛᱤᱱᱟᱹᱜ ᱵᱚᱰᱤ ᱵᱮᱱᱟᱣ ᱟᱠᱟᱱ ᱛᱤᱧᱟᱹ᱾ ᱱᱚᱣᱟ ᱫᱚ ᱨᱟᱡᱟᱜ ᱫᱤᱱ ᱵᱟᱵᱟᱨ ᱨᱮᱦᱮᱫ ᱠᱟᱛᱮ ᱡᱚᱢ ᱛᱟᱵᱚᱱ ᱯᱮ᱾ ᱤᱧ ᱫᱚ ᱢᱤᱫᱴᱮᱱ ᱜᱤᱧ ᱡᱚᱢ ᱠᱮᱫᱟ ᱧᱤᱫᱟᱹ, ᱟᱨᱦᱚᱸᱧ ᱡᱚᱢᱟ ᱦᱟᱸᱜ᱾ ᱟᱫᱚ ᱨᱟᱡᱟᱜ ᱫᱤᱱ ᱱᱤᱱᱟᱹᱜ ᱡᱤᱞᱤᱧ ᱡᱤᱞᱤᱧ ᱠᱟᱛᱮ ᱵᱟᱨᱭᱟ ᱡᱚᱢ ᱛᱟᱵᱚᱱ ᱯᱮ᱾ ᱱᱚᱝᱠᱟ ᱜᱮ ᱱᱚᱣᱟ ᱟᱯᱮ ᱮᱨᱤᱭᱟ ᱠᱚᱨᱮ ᱢᱮᱱᱟᱜ ᱠᱷᱟᱡ ᱞᱟ ᱛᱩᱫ ᱛᱟᱵᱚᱱ ᱯᱮ, ᱟᱨ ᱱᱚᱝᱠᱟ ᱜᱮ ᱡᱚᱢ ᱛᱟᱵᱚᱱ ᱯᱮ, ᱟᱨ ᱦᱚᱲᱢᱚ ᱨᱮ ᱫᱟᱲᱮ ᱟᱹᱭᱠᱟᱹᱣ ᱛᱟᱵᱚᱱ ᱯᱮ᱾ ᱢᱟ ᱛᱚᱵᱮ ᱢᱩᱪᱟᱹᱫ ᱡᱚᱦᱟᱨ᱾